ᱯᱞᱤᱡ, ᱟᱭ ᱠᱟᱭᱤᱱᱰᱞᱤ ᱨᱤᱠᱩᱭᱮᱥᱴ, ᱡᱟᱦᱟᱸᱭ ᱥᱟᱞᱟᱨ ᱨᱮᱱᱟᱜ ᱨᱮ ᱴᱨᱮᱞᱟᱨ ᱵᱟᱝᱵᱚᱱ ᱧᱮᱞ ᱟᱠᱟᱫᱟ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫ ᱟᱨ ᱵᱟᱝ ᱪᱮᱛᱟᱱ ᱨᱮ ᱟᱭ ᱵᱟᱴᱚᱱ ᱢᱮᱱᱟᱜᱼᱟ, ᱟᱭ ᱵᱟᱴᱚᱱ ᱨᱮ ᱠᱞᱤᱠ ᱠᱟᱛᱮ ᱱᱚᱣᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱡᱚᱦᱟᱨ ᱜᱟᱛᱮ ᱠᱚ, ᱵᱤ ᱯᱨᱚᱰᱟᱠᱥᱚᱱ ᱨᱮ ᱞᱟᱵᱚᱱ ᱵᱟᱵᱩ ᱭᱩᱴᱤᱭᱩᱵ ᱪᱮᱱᱮᱞ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱ, ᱩᱱᱠᱩ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ, ᱟᱨ ᱡᱟᱦᱟᱸᱭ ᱠᱚ ᱱᱤᱛ ᱦᱚᱸ ᱵᱟᱵᱚᱱ ᱡᱚᱯᱲᱟᱣ ᱠᱟᱱᱟ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱟᱹᱰᱤ ᱨᱟᱹᱥᱠᱟᱹ ᱵᱩᱡᱷᱟᱹᱜᱼᱟ᱾ ᱪᱮᱫ ᱦᱟᱦᱟᱲᱟᱜ ᱟᱱ ᱴᱨᱮᱞᱟᱨ! ᱥᱟᱞᱟᱨ ᱨᱮᱱᱟᱜ ᱮᱠᱫᱚᱢ KGF ᱨᱮᱱᱟᱜ ᱣᱮᱵ ᱨᱮᱭ ᱤᱫᱤ ᱵᱚᱱᱟ᱾ ᱚᱱᱟ ᱥᱤᱱᱮᱢᱟᱴᱳᱜᱨᱟᱯᱷᱤ, ᱚᱱᱟ ᱠᱚᱱᱴᱨᱟᱥᱴ ᱟᱨ ᱚᱱᱟ ᱫᱷᱟᱢᱟᱠᱟ ᱮᱠᱥᱮᱱ, ᱯᱨᱚᱯᱟᱨ ᱥᱟᱣᱩᱛᱷ ᱤᱱᱰᱤᱭᱟᱱ ᱴᱟᱪ ᱨᱮ᱾ ᱠᱟᱹᱦᱱᱤ ᱫᱚ ᱠᱟᱱᱟ ᱵᱟᱨᱭᱟ ᱵᱚᱱᱫᱷᱩ ᱠᱤᱱᱟᱜ, ᱡᱟᱦᱟᱸᱭ ᱫᱚ ᱟᱹᱠᱤᱱ ᱢᱤᱫ ᱚᱯᱚᱨ ᱨᱮᱜᱮ ᱡᱟᱦᱟᱱᱟᱜ ᱮᱴᱠᱮᱴᱚᱬᱮ ᱨᱮᱜᱮ ᱡᱤᱣᱤ ᱠᱤᱱ ᱟᱞᱟᱭᱟ᱾ ᱢᱮᱱᱠᱷᱟᱱ ᱢᱤᱫ ᱚᱠᱟ ᱜᱷᱚᱴᱚᱱ ᱠᱷᱟᱹᱛᱤᱨ ᱛᱮ ᱪᱚ ᱵᱟᱨ ᱵᱚᱱᱫᱷᱩ ᱢᱩᱫᱽᱨᱮ ᱵᱟᱯᱟᱠ ᱦᱩᱭ ᱞᱮᱱᱟ᱾ ᱮᱱ ᱨᱮᱦᱚᱸ ᱡᱟᱦᱟᱸ ᱛᱤᱱ ᱨᱮᱜᱮ ᱫᱚᱨᱠᱟᱨ ᱯᱟᱲᱟᱣᱟ, ᱩᱱ ᱨᱮᱜᱮ ᱠᱤᱱ ᱩᱭᱦᱟᱹᱨ ᱛᱟᱞᱟ ᱛᱮᱠᱤᱱ ᱧᱟᱯᱟᱢᱚᱜᱼᱟ᱾ ᱩᱱᱠᱤᱱ ᱫᱚᱠᱤᱱ ᱦᱩᱭᱩᱜ ᱠᱟᱱᱟ ᱨᱮᱵᱮᱞ ᱥᱴᱟᱨ ᱯᱨᱚᱵᱷᱟᱥ ᱟᱨ ᱯᱨᱤᱛᱷᱤᱨᱟᱡᱽ ᱠᱤᱱᱟᱜ ᱠᱟᱹᱦᱱᱤ᱾ ᱠᱟᱹᱦᱱᱤ ᱛᱟᱞᱟᱛᱮ ᱵᱩᱡᱷᱟᱹᱜ ᱠᱟᱱᱟ ᱡᱮ ᱠᱤᱪᱷᱩ ᱜᱟᱱ ᱰᱟᱠᱟᱛ ᱠᱷᱟᱱᱥᱟᱨ ᱨᱮ ᱰᱮᱨᱟ ᱠᱟᱛᱮ ᱠᱚ ᱚᱸᱰᱮ ᱠᱚ ᱜᱤᱨᱟᱹᱵᱟᱹᱥᱤ ᱟᱠᱟᱱᱟ᱾ ᱚᱠᱟ ᱞᱮᱠᱟᱛᱮ ᱚᱸᱰᱮ ᱠᱷᱚᱱ ᱦᱚᱲ ᱠᱤᱱ ᱵᱟᱧᱪᱟᱣ ᱠᱚᱣᱟ ᱟᱨ ᱚᱱᱟ ᱥᱟᱢᱨᱟᱡᱽᱡᱚ ᱠᱤᱱ ᱫᱷᱚᱝᱥᱚᱭ ᱛᱟᱠᱚᱣᱟ, ᱚᱱᱟᱜᱮ ᱧᱮᱞᱚᱜᱼᱟ᱾ ᱥᱟᱞᱟᱨ ᱨᱮᱱᱟᱜ ᱵᱟᱨᱭᱟ ᱯᱟᱨᱴ ᱦᱤᱡᱩᱜ ᱠᱟᱱᱟ᱾ ᱯᱩᱭᱞᱩ ᱯᱟᱨᱴ ᱫᱚ ᱚᱣᱟᱱ ᱥᱤᱡ ᱯᱷᱟᱭᱟᱨ ᱯᱳᱥᱴᱯᱳᱱ ᱠᱟᱛᱮ ᱱᱤᱛᱚᱜ ᱨᱤᱞᱤᱡᱽ ᱪᱩᱠᱟᱹᱣ ᱟᱠᱟᱱᱟ᱾ ᱫᱚᱥᱟᱨ ᱫᱚ ᱠᱚᱭᱮᱠ ᱥᱟᱞ ᱛᱟᱭᱚᱢ ᱨᱤᱞᱤᱡᱚᱜᱼᱟ ᱦᱟᱸᱜ᱾ ᱰᱤᱨᱮᱠᱴᱚᱨ ᱯᱨᱚᱥᱟᱱᱛ ᱱᱤᱞ ᱞᱟᱹᱭ ᱟᱠᱟᱫᱟᱭ ᱡᱮ KGF ᱥᱟᱶᱛᱮ ᱥᱟᱞᱟᱨ ᱨᱮᱱᱟᱜ ᱪᱮᱫ ᱠᱟᱹᱦᱱᱤ ᱦᱚᱸ ᱵᱟᱹᱱᱩᱜᱼᱟ ᱢᱤᱞᱟᱹᱣ ᱫᱚ᱾ ᱥᱟᱞᱟᱨ ᱨᱮᱱᱟᱜ ᱠᱟᱹᱦᱱᱤ KGF ᱞᱟᱦᱟ ᱨᱮᱜᱮᱭ ᱚᱞ ᱟᱠᱟᱫ ᱛᱟᱦᱮᱸ ᱠᱟᱱᱟ, ᱢᱮᱱᱠᱷᱟᱱ ᱰᱟᱝᱠᱤ ᱟᱨ ᱥᱟᱞᱟᱨ ᱥᱮᱢ ᱰᱮᱴ ᱨᱮᱜᱮ ᱨᱤᱞᱤᱡᱚᱜ ᱠᱟᱱᱟ᱾ ᱰᱟᱝᱠᱤ ᱨᱮᱱ ᱰᱤᱨᱮᱠᱴᱚᱨ ᱫᱚ ᱨᱟᱡᱽᱠᱩᱢᱟᱨ ᱦᱤᱨᱟᱱᱤ, ᱡᱟᱦᱟᱸ ᱨᱮᱫᱚ ᱥᱟᱦᱨᱩᱠ ᱠᱷᱟᱱᱮ ᱛᱟᱦᱮᱱ ᱠᱟᱱᱟ, ᱟᱨ ᱢᱤᱫᱴᱮᱱ ᱯᱷᱤᱞᱢ ᱦᱚᱸ ᱡᱟᱦᱟᱸ ᱫᱚ ᱨᱟᱡᱽᱠᱩᱢᱟᱨ ᱦᱤᱨᱟᱱᱤ ᱵᱟᱝ ᱯᱷᱞᱚᱯ ᱟᱠᱟᱱ ᱛᱟᱭᱟ᱾ ᱟᱨ ᱥᱟᱞᱟᱨ ᱨᱮᱱ ᱰᱤᱨᱮᱠᱴᱚᱨ ᱫᱚ ᱯᱨᱚᱥᱟᱱᱛ ᱱᱤᱞ, ᱡᱟᱦᱟᱸ ᱫᱚ ᱯᱨᱚᱵᱷᱟᱥ ᱥᱟᱶᱛᱮ ᱢᱟᱥ ᱮᱠᱥᱮᱱ᱾ ᱛᱟᱭᱚᱢ ᱛᱮᱵᱚᱱ ᱧᱮᱞᱟ ᱡᱮ ᱚᱠᱚᱭ ᱚᱠᱟᱴᱟᱜ ᱥᱤᱱᱮᱢᱟ ᱵᱚᱠᱥ ᱚᱯᱷᱤᱥ ᱨᱮᱭ ᱨᱮᱠᱚᱨᱰ ᱮᱫ ᱠᱟᱱᱟ᱾ ᱱᱚᱝᱠᱟᱱᱟᱜ ᱜᱮ ᱟᱨᱦᱚᱸ ᱟᱭᱢᱟ ᱞᱮᱠᱟᱱ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱦᱚᱸ ᱫᱟᱵᱟᱣ ᱞᱮᱯᱮ ᱛᱟᱵᱚᱱ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱭ ᱡᱚᱦᱟᱨ᱾